ᱦᱟᱭ ᱯᱷᱨᱮᱱᱰᱥ, ᱤᱧ ᱫᱚ ᱠᱚᱨᱱᱟ ᱦᱮᱢᱵᱨᱚᱢ᱾ ᱟᱹᱛᱩ ᱨᱮᱫᱚ ᱤᱧ ᱫᱚ ᱠᱚᱨᱱᱟ ᱠᱚᱨᱱᱟ ᱢᱮᱱᱛᱮ ᱠᱚ ᱦᱚᱦᱚᱣᱟᱹᱧᱟ᱾ ᱡᱟᱦᱟᱸ ᱛᱤᱥ ᱠᱷᱚᱡ ᱫᱤᱥᱚᱢ ᱨᱮ ᱠᱚᱨᱳᱱᱟ ᱵᱮᱢᱟᱨ ᱥᱮᱴᱮᱨ ᱟᱠᱟᱱᱟ, ᱤᱱ ᱦᱤᱞᱳᱜ ᱠᱷᱚᱡ ᱟᱹᱛᱩ ᱡᱟᱠᱟᱛ ᱦᱚᱲ ᱤᱧ ᱠᱚ ᱢᱤᱛᱟᱹᱧ ᱠᱟᱱᱟ, "ᱪᱮᱞᱮᱭᱟ ᱠᱚᱨᱳᱱᱟ, ᱟᱢ ᱠᱷᱟᱹᱛᱤᱨ ᱫᱤᱥᱚᱢ ᱡᱟᱠᱟᱛ ᱞᱚᱠᱰᱟᱣᱩᱱ ᱮᱱᱟ, ᱟᱢ ᱠᱷᱟᱹᱛᱤᱨ ᱫᱤᱥᱚᱢ ᱡᱟᱠᱟᱛ ᱞᱚᱠᱰᱟᱣᱩᱱ ᱮᱱᱟ᱾" ᱚᱱᱟ ᱠᱷᱟᱹᱛᱤᱨ ᱩᱭᱦᱟᱹᱨ ᱵᱷᱟᱵᱽᱱᱟ ᱟᱛᱮ ᱱᱚᱣᱟ ᱠᱚᱨᱳᱱᱟ ᱵᱮᱢᱟᱨ ᱤᱫᱤ ᱠᱟᱛᱮ ᱢᱤᱫ ᱥᱟᱭᱨᱤᱧ ᱚᱞ ᱠᱟᱜᱼᱟ᱾ ᱚᱱᱟ ᱥᱟᱭᱨᱤ ᱱᱤᱛᱚᱜ ᱟᱯᱮ ᱠᱚ ᱢᱟᱲᱟᱝ ᱨᱤᱧ ᱟᱸᱡᱚᱢ ᱥᱟᱹᱨᱤ ᱟᱯᱮᱭᱟ᱾ ᱫᱮᱞᱟ ᱛᱚᱵᱮ ᱯᱷᱨᱮᱱᱰᱥ, ᱥᱟᱱᱟᱢ ᱦᱚᱲ ᱠᱚᱜᱮ ᱱᱚᱣᱟ ᱥᱟᱭᱨᱤ ᱵᱚᱱ ᱟᱸᱡᱚᱢ ᱧᱚᱜᱟ᱾ ᱦᱟᱭ ᱨᱮ ᱠᱚᱨᱳᱱᱟ, ᱟᱢ ᱠᱷᱟᱹᱛᱤᱨ ᱫᱤᱥᱚᱢ ᱡᱟᱠᱟᱛ ᱞᱚᱠᱰᱟᱣᱩᱱ ᱮᱱᱟ, ᱟᱢ ᱠᱷᱟᱹᱛᱤᱨ ᱫᱤᱥᱚᱢ ᱡᱟᱠᱟᱛ ᱞᱚᱠᱰᱟᱣᱩᱱ ᱮᱱᱟ᱾ ᱟᱢ ᱩᱭᱦᱟᱹᱨ ᱩᱭᱦᱟᱹᱨ ᱛᱮ ᱥᱟᱶᱛᱟ ᱦᱚᱲ ᱠᱚ ᱯᱟᱜᱽᱞᱟᱭᱮᱱᱟ, ᱟᱢ ᱥᱟᱞᱟᱜ ᱛᱟᱯᱟᱢ ᱛᱟᱯᱟᱢ ᱛᱮ ᱰᱟᱠᱛᱚᱨ ᱠᱚᱠᱚ ᱵᱷᱟᱜᱟᱣᱮᱱᱟ᱾ ᱥᱟᱹᱨᱤᱜᱮ, ᱟᱢ ᱩᱭᱦᱟᱹᱨ ᱩᱭᱦᱟᱹᱨ ᱛᱮ ᱥᱟᱶᱛᱟ ᱦᱚᱲ ᱠᱚ ᱯᱟᱜᱽᱞᱟᱭᱮᱱᱟ, ᱟᱢ ᱥᱟᱞᱟᱜ ᱛᱟᱯᱟᱢ ᱛᱟᱯᱟᱢ ᱛᱮ ᱰᱟᱠᱛᱚᱨ ᱠᱚᱠᱚ ᱵᱷᱟᱜᱟᱣᱮᱱᱟ᱾ ᱟᱢ ᱵᱚᱛᱚᱨ ᱛᱮ ᱫᱤᱥᱚᱢ ᱦᱚᱲ ᱚᱲᱟᱜ ᱵᱷᱤᱛᱤᱨ ᱨᱮᱠᱚ ᱩᱠᱩᱭᱮᱱᱟ, ᱟᱢ ᱵᱚᱛᱚᱨ ᱛᱮ ᱫᱤᱥᱚᱢ ᱦᱚᱲ ᱢᱚᱪᱟ ᱨᱮ ᱢᱟᱥᱠ ᱟᱨ ᱥᱟᱵᱚᱱ ᱛᱮ ᱛᱤ ᱠᱚ ᱟᱹᱨᱩᱵ ᱮᱱᱟ᱾ ᱥᱟᱹᱨᱤᱜᱮ, ᱟᱢ ᱵᱚᱛᱚᱨ ᱛᱮ ᱫᱤᱥᱚᱢ ᱦᱚᱲ ᱚᱲᱟᱜ ᱵᱷᱤᱛᱤᱨ ᱨᱮᱠᱚ ᱩᱠᱩᱭᱮᱱᱟ, ᱟᱢ ᱵᱚᱛᱚᱨ ᱛᱮ ᱫᱤᱥᱚᱢ ᱦᱚᱲ ᱢᱚᱪᱟ ᱨᱮ ᱢᱟᱥᱠ ᱟᱨ ᱥᱟᱵᱚᱱ ᱛᱮ ᱛᱤ ᱠᱚ ᱟᱹᱨᱩᱵ ᱮᱱᱟ᱾ ᱥᱟᱹᱨᱤᱜᱮ ᱠᱚᱨᱳᱱᱟ, ᱟᱢ ᱠᱷᱟᱹᱛᱤᱨ ᱫᱤᱥᱚᱢ ᱡᱟᱠᱟᱛ ᱞᱚᱠᱰᱟᱣᱩᱱ ᱮᱱᱟ, ᱟᱢ ᱠᱷᱟᱹᱛᱤᱨ ᱫᱤᱥᱚᱢ ᱡᱟᱠᱟᱛ ᱞᱚᱠᱰᱟᱣᱩᱱ ᱮᱱᱟ᱾ ᱡᱟᱦᱟᱸ ᱛᱤᱥ ᱠᱷᱚᱱ ᱟᱢᱮᱢ ᱦᱮᱡ ᱮᱱᱟ, ᱵᱟᱯᱞᱟ ᱠᱚᱦᱚᱸ ᱵᱷᱟᱸᱜᱚᱲ ᱮᱱᱟ᱾ ᱡᱟᱦᱟᱸ ᱛᱤᱥ ᱠᱷᱚᱱ ᱟᱢᱮᱢ ᱦᱮᱡ ᱮᱱᱟ, ᱜᱟᱹᱰᱤ ᱢᱚᱴᱚᱨ ᱠᱚᱦᱚᱸ ᱵᱚᱱᱫ ᱮᱱᱟ᱾ ᱥᱟᱹᱨᱤᱜᱮ, ᱡᱟᱦᱟᱸ ᱛᱤᱥ ᱠᱷᱚᱱ ᱟᱢᱮᱢ ᱦᱮᱡ ᱮᱱᱟ, ᱵᱟᱯᱞᱟ ᱠᱚᱦᱚᱸ ᱵᱷᱟᱸᱜᱚᱲ ᱮᱱᱟ᱾ ᱡᱟᱦᱟᱸ ᱛᱤᱥ ᱠᱷᱚᱱ ᱟᱢᱮᱢ ᱦᱮᱡ ᱮᱱᱟ, ᱜᱟᱹᱰᱤ ᱢᱚᱴᱚᱨ ᱠᱚᱦᱚᱸ ᱵᱚᱱᱫ ᱮᱱᱟ᱾ ᱡᱟᱦᱟᱸ ᱛᱤᱥ ᱠᱷᱚᱱ ᱟᱢᱮᱢ ᱦᱮᱡ ᱮᱱᱟ, ᱦᱚᱲ ᱦᱚᱲ ᱡᱚᱴᱮᱫ ᱠᱚ ᱵᱚᱛᱚᱨᱚᱜ ᱠᱟᱱᱟ᱾ ᱡᱟᱦᱟᱸ ᱛᱤᱥ ᱠᱷᱚᱱ ᱟᱢᱮᱢ ᱦᱮᱡ ᱮᱱᱟ, ᱨᱮᱸᱜᱮᱡ ᱦᱚᱲ ᱢᱟ ᱛᱟᱹᱦᱩ ᱠᱚ ᱨᱮᱸᱜᱮᱡᱚᱜ ᱠᱟᱱᱟ᱾ ᱥᱟᱹᱨᱤᱜᱮ, ᱡᱟᱦᱟᱸ ᱛᱤᱥ ᱠᱷᱚᱱ ᱟᱢᱮᱢ ᱦᱮᱡ ᱮᱱᱟ, ᱦᱚᱲ ᱦᱚᱲ ᱡᱚᱴᱮᱫ ᱠᱚ ᱵᱚᱛᱚᱨᱚᱜ ᱠᱟᱱᱟ᱾ ᱡᱟᱦᱟᱸ ᱛᱤᱥ ᱠᱷᱚᱱ ᱟᱢᱮᱢ ᱦᱮᱡ ᱮᱱᱟ, ᱨᱮᱸᱜᱮᱡ ᱦᱚᱲ ᱢᱟ ᱛᱟᱹᱦᱩ ᱠᱚ ᱨᱮᱸᱜᱮᱡᱚᱜ ᱠᱟᱱᱟ᱾ ᱥᱟᱹᱨᱤᱜᱮ ᱠᱚᱨᱳᱱᱟ, ᱟᱢ ᱠᱷᱟᱹᱛᱤᱨ ᱫᱤᱥᱚᱢ ᱡᱟᱠᱟᱛ ᱞᱚᱠᱰᱟᱣᱩᱱ ᱮᱱᱟ, ᱟᱢ ᱠᱷᱟᱹᱛᱤᱨ ᱫᱤᱥᱚᱢ ᱡᱟᱠᱟᱛ ᱞᱚᱠᱰᱟᱣᱩᱱ ᱮᱱᱟ᱾ ᱟᱢᱟᱜ ᱠᱟᱛᱷᱟ ᱵᱷᱟᱹᱵᱤ ᱵᱷᱟᱹᱵᱤ ᱛᱮ ᱦᱚᱲ ᱠᱚᱢᱟ ᱠᱚ ᱨᱟᱹᱜᱤ ᱪᱟᱵᱟᱭᱮᱱᱟ, ᱟᱢ ᱠᱷᱟᱹᱛᱤᱨ ᱛᱮ ᱡᱷᱚᱛᱚ ᱦᱚᱲᱟᱜ ᱯᱚᱠᱮᱴ ᱠᱷᱚᱱ ᱴᱟᱠᱟ ᱠᱚᱢᱟ ᱠᱷᱟᱹᱞᱤ ᱪᱟᱵᱟᱭᱮᱱᱟ᱾ ᱥᱟᱹᱨᱤᱜᱮ, ᱟᱢᱟᱜ ᱠᱟᱛᱷᱟ ᱵᱷᱟᱹᱵᱤ ᱵᱷᱟᱹᱵᱤ ᱛᱮ ᱦᱚᱲ ᱠᱚᱢᱟ ᱠᱚ ᱨᱟᱹᱜᱤ ᱪᱟᱵᱟᱭᱮᱱᱟ, ᱟᱢ ᱠᱷᱟᱹᱛᱤᱨ ᱛᱮ ᱡᱷᱚᱛᱚ ᱦᱚᱲᱟᱜ ᱯᱚᱠᱮᱴ ᱠᱷᱚᱱ ᱴᱟᱠᱟ ᱠᱚᱢᱟ ᱠᱷᱟᱹᱞᱤ ᱪᱟᱵᱟᱭᱮᱱᱟ᱾ ᱟᱢ ᱠᱷᱟᱹᱛᱤᱨ ᱡᱷᱚᱛᱚ ᱥᱠᱩᱞ ᱠᱚᱞᱮᱡᱽ ᱠᱚᱢᱟ ᱟᱛᱨᱟ ᱨᱮᱜᱮ ᱟᱠᱚᱴ ᱮᱱᱟ, ᱟᱢ ᱠᱷᱟᱹᱛᱤᱨ ᱜᱤᱫᱽᱨᱟᱹ ᱯᱤᱫᱽᱨᱟᱹ ᱠᱚ ᱚᱲᱟᱜ ᱠᱚᱨᱮ ᱵᱟᱝ ᱠᱚ ᱚᱞᱚᱜ ᱠᱟᱱᱟ᱾ ᱥᱟᱹᱨᱤᱜᱮ, ᱟᱢ ᱠᱷᱟᱹᱛᱤᱨ ᱡᱷᱚᱛᱚ ᱥᱠᱩᱞ ᱠᱚᱞᱮᱡᱽ ᱠᱚᱢᱟ ᱟᱛᱨᱟ ᱨᱮᱜᱮ ᱟᱠᱚᱴ ᱮᱱᱟ, ᱟᱢ ᱠᱷᱟᱹᱛᱤᱨ ᱜᱤᱫᱽᱨᱟᱹ ᱯᱤᱫᱽᱨᱟᱹ ᱠᱚ ᱚᱲᱟᱜ ᱠᱚᱨᱮ ᱵᱟᱝ ᱠᱚ ᱚᱞᱚᱜ ᱠᱟᱱᱟ᱾ ᱥᱟᱹᱨᱤᱜᱮ ᱠᱚᱨᱳᱱᱟ, ᱟᱢ ᱠᱷᱟᱹᱛᱤᱨ ᱫᱤᱥᱚᱢ ᱡᱟᱠᱟᱛ ᱞᱚᱠᱰᱟᱣᱩᱱ ᱮᱱᱟ, ᱟᱢ ᱠᱷᱟᱹᱛᱤᱨ ᱫᱤᱥᱚᱢ ᱡᱟᱠᱟᱛ ᱞᱚᱠᱰᱟᱣᱩᱱ ᱮᱱᱟ᱾ ᱡᱟᱦᱟᱸ ᱛᱤᱥ ᱠᱷᱚᱱ ᱟᱢᱟᱜ ᱠᱟᱛᱷᱟᱧ ᱟᱸᱡᱚᱢ ᱠᱟᱜᱼᱟ ᱠᱚᱨᱳᱱᱟ, ᱥᱩᱠ ᱛᱮᱜᱮ ᱧᱤᱫᱟᱹ ᱵᱟᱹᱧ ᱡᱟᱹᱯᱤᱫ ᱫᱟᱲᱮᱭᱟᱜ ᱠᱟᱱᱟ᱾ ᱡᱟᱦᱟᱸ ᱛᱤᱥ ᱠᱷᱚᱱ ᱟᱢᱟᱜ ᱠᱟᱛᱷᱟᱧ ᱟᱸᱡᱚᱢ ᱠᱟᱜᱼᱟ ᱠᱚᱨᱳᱱᱟ, ᱦᱚᱲᱢᱚ ᱜᱚᱴᱟ ᱵᱚᱛᱚᱨ ᱛᱮ ᱛᱷᱟᱨ ᱛᱷᱟᱨᱟᱜ ᱠᱟᱱ ᱛᱤᱧᱟ᱾ ᱥᱟᱹᱨᱤᱜᱮ, ᱡᱟᱦᱟᱸ ᱛᱤᱥ ᱠᱷᱚᱱ ᱟᱢᱟᱜ ᱠᱟᱛᱷᱟᱧ ᱟᱸᱡᱚᱢ ᱠᱟᱜᱼᱟ ᱠᱚᱨᱳᱱᱟ, ᱥᱩᱠ ᱛᱮᱜᱮ ᱧᱤᱫᱟᱹ ᱵᱟᱹᱧ ᱡᱟᱹᱯᱤᱫ ᱫᱟᱲᱮᱭᱟᱜ ᱠᱟᱱᱟ᱾ ᱡᱟᱦᱟᱸ ᱛᱤᱥ ᱠᱷᱚᱱ ᱟᱢᱟᱜ ᱠᱟᱛᱷᱟᱧ ᱟᱸᱡᱚᱢ ᱠᱟᱜᱼᱟ ᱠᱚᱨᱳᱱᱟ, ᱦᱚᱲᱢᱚ ᱜᱚᱴᱟ ᱵᱚᱛᱚᱨ ᱛᱮ ᱛᱷᱟᱨ ᱛᱷᱟᱨᱟᱜ ᱠᱟᱱ ᱛᱤᱧᱟ᱾ ᱟᱞᱚᱢ ᱦᱤᱡᱩᱜᱼᱟ ᱤᱧ ᱥᱩᱨ ᱛᱮ ᱠᱚᱨᱳᱱᱟ, ᱤᱧ ᱫᱚ ᱟᱢ ᱥᱟᱞᱟᱜ ᱵᱟᱝ ᱧᱮᱯᱮᱞ ᱥᱟᱱᱟᱧ ᱠᱟᱱᱟ᱾ ᱟᱞᱚᱢ ᱦᱤᱡᱩᱜᱼᱟ ᱤᱧ ᱥᱩᱨ ᱛᱮ ᱠᱚᱨᱳᱱᱟ, ᱤᱧ ᱫᱚ ᱟᱢ ᱥᱟᱞᱟᱜ ᱵᱟᱝ ᱧᱮᱯᱮᱞ ᱥᱟᱱᱟᱧ ᱠᱟᱱᱟ᱾ ᱛᱟᱺᱜᱤ ᱛᱟᱬᱟᱜ ᱨᱮ ᱛᱟᱦᱮᱸ ᱠᱚᱜ ᱢᱮ ᱠᱚᱨᱳᱱᱟ, ᱠᱷᱩᱵ ᱞᱚᱜᱚᱱ ᱟᱢ ᱵᱟᱠᱷᱨᱟ ᱨᱟᱱ ᱥᱟᱯᱲᱟᱜ ᱠᱟᱱᱟ᱾ ᱦᱳᱭ ᱦᱳᱭ, ᱠᱷᱩᱵ ᱞᱚᱜᱚᱱ ᱟᱢ ᱵᱟᱠᱷᱨᱟ ᱨᱟᱱ ᱥᱟᱯᱲᱟᱜ ᱠᱟᱱᱟ᱾ ᱥᱟᱹᱨᱤᱜᱮ ᱠᱚᱨᱳᱱᱟ, ᱟᱢ ᱠᱷᱟᱹᱛᱤᱨ ᱫᱤᱥᱚᱢ ᱡᱟᱠᱟᱛ ᱞᱚᱠᱰᱟᱣᱩᱱ ᱱᱟ, ᱟᱢ ᱠᱷᱟᱹᱛᱤᱨ ᱫᱤᱥᱚᱢ ᱡᱟᱠᱟᱛ ᱞᱚᱠᱰᱟᱣᱩᱱ᱾ ᱟᱢ ᱦᱮᱡ ᱦᱤᱞᱳᱜ ᱠᱷᱚᱱ ᱯᱟᱹᱨᱣᱟᱹ ᱵᱷᱟᱹᱴᱤ ᱨᱮ ᱯᱟᱹᱨᱣᱟᱹ ᱵᱟᱝ ᱧᱟᱢᱚᱜ ᱠᱟᱱᱟ᱾ ᱟᱢ ᱦᱮᱡ ᱦᱤᱞᱳᱜ ᱠᱷᱚᱱ ᱡᱷᱚᱛᱚ ᱡᱤᱱᱤᱥ ᱵᱟᱹᱭ ᱵᱟᱹᱭ ᱛᱮ ᱫᱟᱢᱚᱜ ᱠᱟᱱᱟ᱾ ᱥᱟᱹᱨᱤᱜᱮ, ᱟᱢ ᱦᱮᱡ ᱦᱤᱞᱳᱜ ᱠᱷᱚᱱ ᱯᱟᱹᱨᱣᱟᱹ ᱵᱷᱟᱹᱴᱤ ᱨᱮ ᱯᱟᱹᱨᱣᱟᱹ ᱵᱟᱝ ᱧᱟᱢᱚᱜ ᱠᱟᱱᱟ᱾ ᱟᱢ ᱦᱮᱡ ᱦᱤᱞᱳᱜ ᱠᱷᱚᱱ ᱡᱷᱚᱛᱚ ᱡᱤᱱᱤᱥ ᱵᱟᱹᱭ ᱵᱟᱹᱭ ᱛᱮ ᱫᱟᱢᱚᱜ ᱠᱟᱱᱟ᱾ ᱟᱢ ᱠᱷᱟᱹᱛᱤᱨ ᱫᱩᱞᱟᱹᱲᱤᱭᱟᱹ ᱠᱚ ᱵᱟᱝ ᱠᱚ ᱧᱮᱯᱮᱞ ᱫᱟᱲᱮᱭᱟᱜ ᱠᱟᱱᱟ᱾ ᱟᱢ ᱠᱷᱟᱹᱛᱤᱨ ᱦᱟᱴ ᱯᱟᱛᱟ ᱵᱩᱨᱩ ᱡᱟᱛᱨᱟ ᱡᱷᱚᱛᱚ ᱵᱚᱱᱫ ᱪᱟᱵᱟᱭᱮᱱᱟ᱾ ᱥᱟᱹᱨᱤᱜᱮ, ᱟᱢ ᱠᱷᱟᱹᱛᱤᱨ ᱫᱩᱞᱟᱹᱲᱤᱭᱟᱹ ᱠᱚ ᱵᱟᱝ ᱠᱚ ᱧᱮᱯᱮᱞ ᱫᱟᱲᱮᱭᱟᱜ ᱠᱟᱱᱟ᱾ ᱟᱢ ᱠᱷᱟᱹᱛᱤᱨ ᱦᱟᱴ ᱯᱟᱛᱟ ᱵᱩᱨᱩ ᱡᱟᱛᱨᱟ ᱡᱷᱚᱛᱚ ᱵᱚᱱᱫ ᱪᱟᱵᱟᱭᱮᱱᱟ᱾ ᱥᱟᱹᱨᱤᱜᱮ ᱠᱚᱨᱳᱱᱟ, ᱟᱢ ᱠᱷᱟᱹᱛᱤᱨ ᱫᱤᱥᱚᱢ ᱡᱟᱠᱟᱛ ᱞᱚᱠᱰᱟᱣᱩᱱ ᱱᱟ, ᱟᱢ ᱠᱷᱟᱹᱛᱤᱨ ᱫᱤᱥᱚᱢ ᱡᱟᱠᱟᱛ ᱞᱚᱠᱰᱟᱣᱩᱱ ᱱᱟ᱾ ᱚᱱᱟᱛᱮ ᱡᱚᱞᱛᱤ ᱟᱛᱮᱫ ᱟᱢ ᱴᱷᱮᱱᱤᱧ ᱱᱮᱦᱚᱨᱚᱜ ᱠᱟᱱᱟ ᱠᱚᱨᱳᱱᱟ, ᱪᱮᱫᱟᱜ ᱟᱞᱮ ᱫᱤᱥᱚᱢᱮᱢ ᱦᱮᱡ ᱮᱱᱟ ᱠᱚᱨᱳᱱᱟ? ᱟᱢ ᱫᱚ ᱨᱩᱣᱟᱹᱲ ᱡᱚᱝ ᱢᱮ ᱪᱟᱭᱱᱟ, ᱟᱢ ᱫᱚ ᱨᱩᱣᱟᱹᱲ ᱡᱚᱝ ᱢᱮ ᱪᱟᱭᱱᱟ, ᱟᱢ ᱫᱚ ᱨᱩᱣᱟᱹᱲ ᱡᱚᱝ ᱢᱮ ᱪᱟᱭᱱᱟ᱾